ᱡᱚᱦᱟᱨ ᱜᱮ ᱥᱟᱱᱟᱢ ᱯᱟᱹᱴᱷᱩᱣᱟᱹ ᱠᱚᱲᱟ ᱠᱩᱲᱤ ᱠᱚ, ᱥᱟᱱᱛᱟᱲ ᱰᱤᱡᱤᱴᱟᱞ ᱠᱞᱟᱥ ᱯᱟᱦᱴᱟ ᱠᱷᱚᱱᱟᱜ ᱟᱹᱞᱤᱧ ᱜᱮ ᱞᱚᱠᱷᱢᱚᱬ ᱠᱤᱥᱠᱩ᱾ ᱛᱮᱦᱮᱧ ᱟᱨ ᱢᱤᱫᱴᱟᱝ ᱱᱟᱣᱟ ᱚᱞ ᱵᱚᱱ ᱪᱮᱫᱚᱜᱼᱟ᱾ ᱱᱚᱣᱟ ᱢᱟᱲᱟᱝ ᱨᱮᱵᱚ ᱪᱮᱫ ᱟᱠᱟᱫᱼᱟ, ᱢᱩᱝ ᱴᱤᱰᱟᱹᱜ ᱵᱚ ᱪᱮᱫ ᱠᱮᱜᱼᱟ, ᱜᱟᱹᱦᱞᱟᱹ ᱴᱩᱰᱟᱹᱜ ᱵᱚ ᱪᱮᱫ ᱠᱮᱜᱼᱟ, ᱨᱮᱞᱟ ᱴᱤᱰᱟᱹᱜ ᱵᱚ ᱪᱮᱫ ᱠᱮᱜᱼᱟ᱾ ᱟᱨ ᱱᱤᱛᱚᱜ ᱫᱚᱵᱚ ᱪᱮᱫᱚᱜᱼᱟ ᱟᱨ ᱢᱤᱫᱴᱟᱝ ᱴᱤᱰᱟᱹᱜ, ᱚᱱᱟ ᱫᱚ ᱦᱩᱭᱩᱜ ᱠᱟᱱᱟ ᱯᱷᱟᱨᱠᱟ᱾ ᱛᱚ ᱯᱷᱟᱨᱠᱟ ᱴᱤᱰᱟᱹᱜ ᱫᱚ ᱚᱠᱟ? ᱛᱚ ᱯᱷᱟᱨᱠᱟ ᱴᱤᱰᱟᱹᱜ ᱫᱚ ᱡᱟᱦᱟᱱ ᱚᱞ ᱛᱟᱞᱟ ᱨᱮᱜᱮ ᱞᱟᱜᱟᱛᱚᱜᱼᱟ᱾ ᱟᱫᱚ ᱚᱱᱟ ᱯᱷᱟᱨᱠᱟ ᱴᱩᱰᱟᱹᱜ ᱞᱟᱜᱟᱣ ᱞᱮᱱᱠᱷᱟᱱ ᱚᱞ ᱠᱚᱭ, ᱚᱱᱟ ᱨᱚᱲ ᱠᱚᱭ ᱯᱷᱟᱨᱟᱠ ᱦᱚᱪᱚᱭᱟ᱾ ᱚᱠᱟ ᱞᱮᱠᱟ ᱯᱷᱟᱨᱟᱠ ᱦᱚᱪᱚᱭᱟ? ᱱᱚᱰᱮ ᱵᱚᱱ ᱧᱮᱞᱟ, ᱟᱵᱚ ᱵᱚᱱ ᱧᱮᱞᱟ ᱢᱤᱫᱴᱟᱝ ᱚᱞᱚᱜ ᱟᱢ, ᱪᱟᱞᱟᱜ ᱟᱢ, ᱵᱟᱠᱷᱟᱱ ᱫᱚ ᱦᱤᱡᱩᱜ ᱢᱮ, ᱦᱤᱡᱩᱜ ᱯᱷᱟᱨᱠᱟ ᱴᱤᱰᱟᱹᱜ ᱢᱮ, ᱦᱤᱡᱩᱜ ᱢᱮ᱾ ᱟᱨ ᱵᱟᱠᱷᱟᱱ ᱫᱚ ᱟᱨ ᱢᱤᱫᱴᱟᱝ ᱞᱚᱜᱚᱱ ᱵᱚᱱ ᱪᱮᱫ ᱪᱚ ᱢᱤᱫᱴᱟᱝ ᱦᱤᱡᱩᱜᱼᱟ, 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 ᱦᱤᱡᱩᱜᱼᱟ᱾ ᱱᱚᱰᱮ ᱯᱷᱟᱨᱠᱟ ᱴᱤᱰᱟᱹᱜ ᱤᱧ ᱚᱞ ᱠᱮᱜᱼᱟ᱾ ᱥᱮᱱᱚᱜ ᱢᱮ, ᱥᱮᱱᱚᱜ, ᱱᱚᱰᱮ ᱯᱷᱟᱨᱠᱟ ᱴᱤᱰᱟᱹᱜ ᱤᱧ ᱞᱟᱜᱟᱣ ᱠᱮᱜᱼᱟ᱾ ᱵᱟᱠᱷᱟᱱ ᱫᱚ ᱨᱟᱹᱯᱩᱫᱚᱜᱼᱟ, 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 ᱨᱟᱹᱯᱩᱫᱚᱜᱼᱟ᱾ ᱛᱚ ᱱᱚᱜᱼᱚ ᱱᱚᱝᱠᱟ ᱯᱷᱟᱨᱠᱟ ᱴᱤᱰᱟᱹᱜ ᱞᱟᱜᱟᱣ ᱞᱮᱱᱠᱷᱟᱱ ᱫᱚ ᱚᱞ ᱠᱚᱭ ᱯᱷᱟᱨᱟᱠ ᱦᱚᱪᱚᱭᱮᱫᱼᱟ᱾ ᱧᱮᱞ ᱠᱮᱜᱼᱟ ᱵᱚ, ᱱᱚᱜᱼᱚ ᱱᱚᱣᱟ ᱯᱷᱟᱨᱠᱟ ᱴᱤᱰᱟᱹᱜ ᱨᱮᱭᱟᱜ ᱠᱟᱹᱢᱤ ᱫᱚ ᱱᱚᱜᱼᱚ ᱱᱚᱝᱠᱟ ᱦᱩᱭᱩᱜ ᱠᱟᱱᱟ᱾ ᱢᱟ ᱮᱱᱠᱷᱟᱱ ᱪᱮᱫ ᱠᱮᱜᱼᱟ ᱵᱚᱱ? ᱢᱩᱝ ᱴᱤᱰᱟᱹᱜ, ᱜᱟᱹᱦᱞᱟᱹ ᱴᱤᱰᱟᱹᱜ, ᱨᱮᱞᱟ ᱴᱤᱰᱟᱹᱜ, ᱯᱷᱟᱨᱠᱟ ᱴᱤᱰᱟᱹᱜ, ᱱᱚᱣᱟ ᱛᱮᱦᱮᱧ ᱵᱚᱱ ᱪᱮᱫ ᱠᱮᱜᱼᱟ᱾ ᱱᱚᱣᱟ ᱛᱟᱭᱚᱢ ᱟᱨ ᱢᱤᱫᱴᱟᱝ ᱵᱚᱱ ᱟᱨᱚ ᱵᱚᱱ ᱪᱮᱫᱚᱜᱼᱟ᱾ ᱢᱟ ᱮᱱᱠᱷᱟᱱ ᱡᱟᱦᱟᱸᱭ ᱠᱚ ᱛᱮᱦᱮᱧ ᱱᱟᱣᱟ ᱜᱮᱵᱚᱱ ᱧᱮᱞᱮᱜᱼᱟ, ᱱᱚᱰᱮ ᱛᱟᱵᱚᱱ ᱥᱟᱵᱥᱠᱨᱟᱭᱤᱵ ᱞᱮᱠᱷᱟᱱ ᱫᱚ ᱟᱨᱦᱚᱸ ᱱᱚᱣᱟ ᱛᱟᱭᱚᱢ ᱟᱨᱦᱚᱸ ᱱᱟᱣᱟ ᱱᱟᱣᱟ ᱚᱞ ᱵᱚᱱ ᱪᱮᱫᱚᱜᱼᱟ, ᱚᱱᱟ ᱵᱚᱱ ᱧᱮᱞ ᱫᱟᱲᱮᱭᱟᱜᱼᱟ ᱵᱚᱱ᱾ ᱟᱫᱚ ᱢᱟ ᱥᱟᱵᱥᱠᱨᱟᱭᱤᱵ ᱯᱮ ᱟᱨ ᱞᱟᱭᱤᱠ ᱢᱤᱫᱴᱟᱝ ᱮᱢ ᱯᱮ ᱛᱟᱵᱚᱱ᱾ ᱟᱨ ᱪᱮᱫ ᱠᱚ ᱛᱤᱱᱟᱹᱜ ᱱᱟᱯᱟᱭ ᱟᱠᱟᱱᱟ ᱪᱮ ᱵᱟᱹᱲᱤᱡᱚᱜ ᱠᱟᱱᱟ ᱛᱟᱵᱚᱱ ᱠᱚᱢᱮᱱᱴ ᱞᱮᱠᱷᱟᱱ ᱟᱹᱰᱤ ᱛᱮᱫ ᱨᱟᱹᱥᱠᱟᱹ ᱵᱩᱡᱷᱟᱹᱜᱼᱟ᱾ ᱢᱟ ᱮᱱᱠᱷᱟᱱ ᱢᱩᱪᱟᱹᱫ ᱨᱮ ᱟᱨᱦᱚᱸ ᱡᱚᱦᱟᱨ᱾